ᱥᱟᱹᱜᱟᱹᱭ, ᱥᱟᱹᱜᱟᱹᱭ ᱛᱟᱦᱮᱸ ᱠᱟᱱ ᱵᱮᱲᱟ ᱨᱮ ᱥᱟᱹᱜᱟᱹᱭ ᱫᱚ ᱪᱮᱫ ᱠᱟᱱᱟ ᱵᱟᱹᱧ ᱵᱟᱰᱟᱭ ᱞᱮᱫ ᱛᱟᱦᱮᱸ ᱠᱟᱱᱟ᱾ ᱢᱮᱱᱠᱷᱟᱱ ᱥᱟᱹᱜᱟᱹᱭ ᱛᱚᱯᱟᱜ ᱠᱟᱛᱮᱧ ᱵᱩᱡᱷᱟᱹᱣ ᱧᱟᱢ ᱠᱮᱫᱟ, ᱛᱚᱯᱟᱜ ᱥᱟᱹᱜᱟᱹᱭ ᱦᱚᱸ ᱥᱟᱹᱜᱟᱹᱭ ᱠᱟᱱ ᱜᱮᱭᱟ, ᱡᱟᱦᱟᱸ ᱥᱟᱹᱜᱟᱹᱭ ᱫᱚ ᱟᱫᱚ ᱛᱤᱥ ᱦᱚᱸ ᱵᱟᱝ ᱮ ᱯᱟᱨᱤᱥᱟᱱᱤᱧ ᱠᱟᱱᱟ᱾ ᱩᱯᱜᱟᱹᱨ ᱫᱚ ᱱᱚᱝᱠᱟᱱ ᱡᱤᱱᱤᱥ ᱠᱟᱱᱟ ᱵᱚᱭᱦᱟ, ᱩᱯᱜᱟᱹᱨᱤᱭᱟᱹ ᱜᱮ ᱩᱭᱦᱟᱹᱨ ᱦᱩᱭᱩᱜ ᱛᱟᱭᱟ᱾ ᱪᱮᱫᱟᱜ ᱥᱮ ᱡᱟᱦᱟᱸᱭᱮᱢ ᱩᱯᱜᱟᱹᱨ ᱟᱠᱟᱫᱮᱭᱟ, ᱩᱱᱤᱭᱟᱜ ᱢᱟ ᱠᱟᱹᱢᱤ ᱥᱩᱥᱟᱹᱨ ᱟᱠᱟᱱ ᱛᱟᱭᱟ, ᱩᱭᱦᱟᱹᱨ ᱨᱮᱱᱟᱜ ᱞᱟᱹᱠᱛᱤ ᱵᱟᱹᱱᱩᱜ ᱟᱱ ᱛᱟᱭᱟ᱾ ᱥᱟᱱᱟᱢᱟᱜ ᱛᱮᱢ ᱮᱠᱞᱟ ᱩᱛᱟᱹᱨ ᱮᱱᱟ? ᱟᱞᱚᱢ ᱩᱭᱦᱟᱹᱨᱚᱜᱼᱟ ᱵᱚᱭᱦᱟ, ᱪᱟᱸᱫᱚ ᱵᱚᱸᱜᱟ ᱟᱢᱮ ᱤᱥᱟᱹᱨᱟᱦᱟᱢ ᱠᱟᱱᱟ ᱩᱱᱠᱩ ᱮᱲᱮ ᱦᱚᱲ ᱴᱷᱮᱱ ᱠᱷᱚᱱ ᱵᱟᱧᱪᱟᱣ ᱞᱟᱹᱜᱤᱫ, ᱩᱱᱠᱩ ᱮᱲᱮ ᱦᱚᱲ ᱴᱷᱮᱱ ᱠᱷᱚᱱ ᱵᱟᱧᱪᱟᱣ ᱞᱟᱹᱜᱤᱫ ᱛᱮ᱾ ᱫᱩᱱᱤᱭᱟᱹ ᱠᱷᱚᱱ ᱵᱟᱨ ᱡᱟᱸᱜᱟ ᱛᱟᱭᱱᱚᱢ ᱦᱩᱭ ᱦᱚᱪᱚᱱᱚᱜ, ᱮᱱᱦᱚᱸ ᱟᱢᱟᱜ ᱡᱟᱸᱜᱟ ᱛᱮᱜᱮ ᱛᱟᱲᱟᱢ ᱢᱮ᱾ ᱪᱮᱫᱟᱜ ᱥᱮ ᱫᱩᱱᱤᱭᱟᱹ ᱨᱮᱱᱟᱜ ᱠᱩᱥᱤ ᱠᱩᱥᱟᱹᱞ ᱵᱚᱫᱚᱞᱚᱜ ᱛᱮᱫᱚ ᱚᱠᱛᱚ ᱫᱚ ᱵᱟᱝ ᱞᱟᱜᱟᱜᱼᱟ᱾ ᱫᱩᱞᱟᱹᱲ ᱨᱮ ᱡᱩᱫᱤ ᱫᱷᱳᱠᱟ ᱢᱮᱱᱟᱜᱼᱟ, ᱢᱮᱱᱢᱮ ᱚᱱᱟ ᱦᱚᱸ ᱢᱤᱫ ᱫᱩᱞᱟᱹᱲ ᱠᱟᱱ ᱜᱮᱭᱟ, ᱡᱟᱦᱟᱸ ᱫᱩᱞᱟᱹᱲ ᱨᱮᱫᱚ ᱥᱤᱠᱷᱱᱟᱹᱛ ᱢᱮᱱᱟᱜ ᱟᱠᱟᱫᱟ᱾ ᱵᱚᱭᱦᱟ, ᱡᱟᱦᱟᱸᱭ ᱜᱮ ᱥᱚᱦᱚᱡ ᱛᱮ ᱧᱟᱢ ᱫᱚ ᱟᱹᱰᱤ ᱜᱮ ᱠᱚᱴᱷᱤᱱᱟ, ᱢᱮᱱᱠᱷᱟᱱ ᱡᱟᱦᱟᱸᱭ ᱜᱮ ᱠᱚᱴᱷᱤᱱ ᱵᱷᱟᱵᱽᱛᱮ ᱟᱲᱟᱜ ᱜᱤᱰᱤ ᱫᱚ ᱚᱱᱟ ᱠᱷᱚᱱ ᱦᱚᱸ ᱟᱨᱦᱚᱸ ᱥᱚᱦᱚᱡᱟ᱾ ᱡᱤᱱᱫᱮᱜᱤ ᱫᱚ ᱢᱤᱫᱴᱟᱝ ᱠᱷᱮᱞᱳᱰ ᱠᱟᱱᱟ ᱵᱚᱭᱦᱟ, ᱟᱢ ᱪᱮᱛᱟᱱ ᱨᱮᱜᱮ ᱱᱤᱨᱵᱷᱚᱨᱟ, ᱟᱢ ᱪᱮᱛᱟᱱ ᱨᱮᱜᱮ ᱰᱤᱯᱮᱱᱰᱟᱭ, ᱟᱢ ᱠᱷᱮᱞᱱᱟᱢ ᱛᱮᱭᱟᱨᱚᱜᱼᱟ ᱥᱮ ᱠᱷᱮᱞᱳᱰᱤᱭᱟᱹ᱾ ᱢᱟᱹᱱᱢᱤᱭᱟᱜ ᱡᱚᱠᱷᱚᱱ ᱚᱠᱛᱚ ᱥᱚᱡᱷᱮ ᱪᱟᱞᱟᱜᱼᱟ, ᱢᱟᱹᱱᱢᱤ ᱩᱞᱴᱟᱹ ᱛᱟᱲᱟᱢ ᱠᱚ ᱮᱛᱚᱦᱚᱵᱟ, ᱟᱨ ᱡᱚᱠᱷᱚᱱ ᱢᱟᱹᱱᱢᱤᱭᱟᱜ ᱚᱠᱛᱚ ᱩᱞᱴᱟᱹ ᱪᱟᱞᱟᱜᱼᱟ, ᱩᱱᱫᱚ ᱢᱟᱹᱱᱢᱤ ᱥᱚᱡᱷᱮ ᱛᱟᱲᱟᱢ ᱠᱚ ᱮᱛᱚᱦᱚᱵᱟ᱾ ᱤᱧ ᱨᱮᱱ ᱦᱚᱲ ᱜᱮ ᱤᱧ ᱠᱚ ᱫᱷᱟᱠᱠᱟ ᱠᱤᱫᱤᱧᱟ ᱤᱧ ᱫᱟᱜ ᱨᱮ ᱰᱩᱵᱩᱡ ᱞᱟᱹᱜᱤᱫ ᱛᱮ᱾ ᱯᱷᱟᱭᱫᱟ ᱫᱚ ᱱᱚᱣᱟ ᱜᱮ ᱦᱩᱭᱮᱱᱟ ᱵᱚᱭᱦᱟ, ᱤᱧ ᱯᱟᱭᱨᱟᱜ ᱤᱧ ᱪᱮᱫ ᱠᱮᱫᱟ᱾ ᱡᱤᱭᱚᱱ ᱨᱮ ᱥᱟᱱᱛᱚ ᱛᱟᱦᱮᱱ ᱥᱮᱬᱟᱭ ᱢᱮ, ᱪᱮᱫᱟᱜ ᱥᱮ ᱛᱤᱱ ᱨᱮ ᱪᱚ ᱚᱠᱚᱭ ᱪᱚ ᱟᱢᱟᱜ ᱚᱥᱟᱱᱛᱚ ᱠᱷᱚᱱ ᱯᱷᱟᱭᱫᱟ ᱞᱩᱴᱟᱹᱣ ᱠᱟᱛᱮᱭ ᱪᱟᱞᱟᱜᱼᱟ᱾ ᱡᱟᱦᱟᱸᱭ ᱥᱟᱶᱛᱮ ᱡᱩᱫᱤ ᱥᱟᱹᱜᱟᱹᱭ ᱛᱚᱯᱟᱜ ᱥᱟᱱᱟᱭᱮᱫ ᱢᱮᱭᱟ, ᱮᱱᱠᱷᱟᱱ ᱩᱱᱤ ᱦᱚᱲ ᱴᱟᱠᱟ ᱠᱚᱭᱮ ᱢᱮ, ᱟᱨ ᱵᱟᱝ ᱨᱮᱦᱚᱸ ᱴᱟᱠᱟ ᱩᱫᱷᱟᱹᱨ ᱮᱢᱟᱭ ᱢᱮ᱾ ᱧᱮᱞᱟᱢ, ᱵᱟᱹᱭ ᱵᱟᱹᱭ ᱛᱮ ᱩᱱᱤ ᱦᱚᱲ ᱟᱢ ᱴᱷᱮᱱ ᱠᱷᱚᱱ ᱥᱟᱹᱜᱟᱹᱭᱮ ᱛᱚᱯᱟᱜᱟ᱾ ᱵᱚᱭᱦᱟ, ᱢᱚᱱᱮ ᱵᱚᱫᱚᱞ ᱠᱟᱛᱮᱫ ᱩᱭᱦᱟᱹᱨ ᱫᱚ ᱵᱟᱝ ᱵᱚᱫᱚᱞᱚᱜᱼᱟ᱾ ᱩᱭᱦᱟᱹᱨ ᱵᱚᱫᱚᱞ ᱢᱮ, ᱢᱚᱱᱮ ᱟᱡ ᱟᱡ ᱛᱮᱜᱮ ᱵᱚᱫᱚᱞᱚᱜᱼᱟ᱾ ᱡᱤᱭᱚᱱ ᱨᱮ ᱢᱤᱫ ᱩᱰᱟᱹᱝ ᱟᱥᱟ ᱫᱚ ᱫᱚᱦᱚ ᱠᱟᱜ ᱢᱮ ᱵᱚᱭᱦᱟ᱾ ᱟᱥᱟ ᱢᱮᱱᱟᱜ ᱛᱮᱜᱮ ᱱᱤᱛ ᱦᱚᱸ ᱡᱮᱣᱮᱫ ᱢᱮᱱᱟᱢᱟ᱾ ᱟᱥᱟ ᱵᱟᱝ ᱛᱟᱦᱮᱱ ᱠᱷᱟᱱ ᱚᱠᱚᱭ ᱦᱚᱸ ᱵᱟᱝ ᱠᱚ ᱞᱟᱦᱟ ᱪᱟᱞᱟᱣ ᱫᱟᱲᱮ ᱠᱚᱜᱼᱟ᱾ ᱮᱴᱟᱜ ᱦᱚᱲ ᱡᱩᱫᱤ ᱟᱢ ᱞᱟᱛᱟᱨ ᱛᱮ ᱚᱨ ᱟᱬᱜᱚ ᱨᱮᱱᱟᱜ ᱠᱚ ᱨᱤᱠᱟᱹᱭᱮᱫᱟ, ᱚᱱᱟ ᱨᱮᱱᱟᱜ ᱢᱟᱱᱮ ᱫᱚ ᱱᱤᱭᱟᱹ ᱠᱟᱱᱟ, ᱩᱱᱤ ᱦᱚᱲ ᱠᱷᱚᱱ ᱫᱚ ᱟᱢ ᱫᱚ ᱟᱹᱰᱤ ᱪᱮᱛᱟᱱ ᱨᱮ ᱢᱮᱱᱟᱜ ᱢᱮᱭᱟ᱾ ᱵᱚᱭᱦᱟ, ᱯᱳᱭᱞᱳ ᱫᱷᱟᱣ ᱮᱲᱮ ᱠᱟᱛᱷᱟ ᱞᱟᱹᱞᱟᱹᱭ ᱟᱹᱰᱤ ᱢᱚᱡᱽ ᱟᱹᱭᱠᱟᱹᱜᱼᱟ, ᱢᱮᱱᱠᱷᱟᱱ ᱛᱟᱭᱱᱚᱢ ᱛᱮ ᱫᱩᱠᱮ ᱮᱢᱟᱢᱟ᱾ ᱢᱮᱱᱠᱷᱟᱱ ᱯᱳᱭᱞᱳ ᱫᱷᱟᱣ ᱥᱟᱹᱨᱤ ᱠᱟᱛᱷᱟ ᱞᱟᱹᱞᱟᱹᱭ ᱟᱹᱰᱤ ᱦᱮᱣᱮᱨ ᱟᱸᱡᱚᱢᱚᱜᱼᱟ, ᱢᱮᱱᱠᱷᱟᱱ ᱩᱱᱤ ᱜᱮ ᱛᱟᱭᱱᱚᱢ ᱛᱮ ᱢᱮᱫ ᱫᱟᱜ ᱮ ᱡᱚᱫ ᱫᱟᱲᱮᱭᱟᱜᱼᱟ᱾ ᱟᱨᱥᱤ ᱨᱮ ᱧᱮᱞᱚᱜ ᱠᱟᱱ ᱨᱩᱯᱮ ᱢᱤᱛᱟᱹᱧ ᱠᱟᱱᱟ, ᱟᱞᱚᱢ ᱨᱟᱹᱯᱩᱫᱤᱧᱟᱹ, ᱟᱨ ᱵᱟᱝᱠᱷᱟᱱ ᱟᱢ ᱦᱚᱸᱢ ᱨᱟᱹᱯᱩᱫᱚᱜᱼᱟ᱾ ᱪᱮᱫᱟᱜ ᱥᱮ ᱦᱟᱯᱟ ᱩᱭᱩᱜ ᱢᱟᱲᱟᱝ ᱩᱭᱦᱟᱹᱨ ᱢᱮ, ᱚᱱᱟ ᱦᱟᱯᱟ ᱯᱟᱪᱮᱫ ᱟᱢᱟᱜ ᱫᱮᱭᱟ ᱨᱮᱜᱮ ᱧᱩᱨᱩᱜ ᱠᱟᱱ᱾ ᱵᱚᱭᱦᱟ, ᱟᱢᱟᱜ ᱵᱷᱩᱞ ᱡᱩᱫᱤ ᱟᱢ ᱴᱷᱮᱱ ᱵᱟᱢ ᱥᱤᱠᱟᱹᱨᱟ, ᱚᱱᱟ ᱦᱚᱸ ᱟᱢᱟᱜ ᱢᱤᱫᱴᱟᱝ ᱵᱷᱩᱞ ᱠᱟᱱᱟ᱾ ᱚᱠᱚᱭ ᱪᱚᱭ ᱠᱩᱞᱤᱧ ᱠᱟᱱᱟ, ᱢᱤᱛᱟᱹᱧ ᱠᱟᱱᱟ, ᱦᱚᱲ ᱪᱮᱫᱟᱜ ᱠᱷᱟᱨᱟᱯ ᱠᱚ ᱢᱚᱱᱮᱧᱟ? ᱟᱫᱚᱧ ᱢᱮᱛᱟᱭ ᱠᱟᱱᱟ, ᱚᱱᱟ ᱫᱚ ᱦᱚᱲᱟᱜ ᱤᱢᱯᱚᱨᱴᱮᱱᱴ ᱠᱟᱹᱢᱤ ᱠᱟᱱᱟ᱾ ᱡᱤᱭᱚᱱ ᱨᱮ ᱚᱠᱟ ᱪᱤᱡᱽ ᱦᱚᱸ ᱯᱷᱨᱤ ᱛᱮ ᱵᱟᱝ ᱧᱟᱢᱚᱜᱼᱟ ᱵᱚᱭᱦᱟ᱾ ᱟᱢ ᱡᱩᱫᱤ ᱠᱚᱥᱴᱚᱢ ᱧᱟᱢᱮᱫ ᱠᱷᱟᱱ, ᱩᱭᱦᱟᱹᱨ ᱠᱟᱛᱮ ᱧᱮᱞ ᱢᱮ, ᱚᱱᱟ ᱞᱟᱹᱜᱤᱫ ᱦᱚᱸᱢ ᱠᱚᱥᱴᱚ ᱞᱮᱱ ᱜᱮᱭᱟ᱾ ᱡᱟᱦᱟᱸᱭᱮ ᱢᱚᱱᱮᱭᱮᱫᱟ ᱥᱚᱯᱷᱚᱞᱚᱛᱟ ᱫᱚ ᱟᱹᱰᱤ ᱥᱚᱦᱚᱡ ᱛᱮ ᱧᱟᱢᱚᱜᱼᱟ, ᱢᱮᱱᱠᱷᱟᱱ ᱩᱱᱤ ᱦᱚᱭᱛᱚ ᱵᱟᱝ ᱮ ᱵᱟᱰᱟᱭᱟ ᱢᱤᱫᱴᱟᱝ ᱥᱚᱯᱷᱚᱞᱚᱛᱟ ᱨᱮ ᱛᱤᱱᱟᱹᱜ ᱜᱚᱴᱟᱝ ᱯᱷᱮᱞᱤᱭᱚᱨ ᱢᱮᱱᱟᱜᱼᱟ᱾ ᱢᱟᱹᱱᱢᱤ ᱟᱠᱚᱣᱟᱜ ᱜᱟᱹᱞᱛᱤ ᱨᱮ ᱟᱹᱰᱤ ᱱᱟᱯᱟᱭ ᱩᱠᱤᱞ ᱠᱚ ᱛᱮᱭᱟᱨᱚᱜᱼᱟ ᱟᱨ ᱮᱴᱟᱜ ᱦᱚᱲᱟᱜ ᱜᱟᱹᱞᱛᱤ ᱨᱮ ᱥᱤᱫᱷᱟᱹ ᱡᱟᱡᱽ ᱠᱚ ᱛᱮᱭᱟᱨ ᱩᱛᱟᱹᱨᱚᱜᱼᱟ᱾ ᱥᱮᱨᱢᱟ ᱪᱮᱛᱟᱱ ᱛᱮ ᱩᱰᱟᱹᱜ ᱞᱟᱹᱜᱤᱫ ᱛᱮ ᱮᱠᱮᱱ ᱯᱷᱟᱹᱠᱲᱟᱹᱜ ᱮᱠᱞᱟ ᱫᱚ ᱵᱟᱝ ᱞᱟᱹᱠᱛᱤᱜᱼᱟ᱾ ᱥᱮᱨᱢᱟ ᱪᱮᱛᱟᱱ ᱛᱮ ᱩᱰᱟᱹᱜ ᱞᱟᱹᱜᱤᱫ ᱛᱮ ᱟᱹᱰᱤ ᱜᱟᱱ ᱥᱟᱦᱚᱥ ᱦᱚᱸ ᱞᱟᱹᱠᱛᱤᱜᱼᱟ᱾ ᱪᱟᱸᱫᱚ ᱵᱚᱸᱜᱟ ᱟᱢ ᱵᱟᱧᱪᱟᱣ ᱠᱟᱛᱮ ᱫᱚᱦᱚ ᱟᱠᱟᱫ ᱢᱮᱭᱟ, ᱪᱮᱫᱟᱜ ᱵᱟᱰᱟᱭᱟᱢ? ᱚᱱᱟ ᱨᱮᱱᱟᱜ ᱢᱟᱱᱮ ᱫᱚ ᱱᱚᱣᱟ ᱠᱟᱱᱟ, ᱟᱹᱰᱤ ᱟᱭᱢᱟ ᱠᱟᱹᱢᱤ ᱵᱟᱹᱠᱤ ᱢᱮᱱᱟᱜ ᱛᱟᱢᱟ᱾ ᱟᱢ ᱦᱤᱲᱤᱧ ᱢᱮᱜᱮᱭᱟ ᱩᱱᱤ ᱦᱚᱲ, ᱡᱟᱦᱟᱸᱭ ᱞᱟᱹᱜᱤᱫ ᱥᱟᱨᱟ ᱫᱩᱱᱤᱭᱟᱹ ᱟᱢᱮᱢ ᱦᱤᱲᱤᱧ ᱟᱠᱟᱫᱟ᱾ ᱡᱟᱦᱟᱸᱭ ᱢᱤᱫᱴᱟᱝ ᱜᱟᱹᱞᱛᱤ ᱵᱟᱨ ᱵᱟᱨᱮ ᱜᱟᱹᱞᱛᱤᱭᱟ, ᱚᱱᱟ ᱫᱚ ᱜᱟᱹᱞᱛᱤ ᱫᱚ ᱵᱟᱝ ᱠᱟᱱᱟ, ᱢᱟᱹᱨᱡᱤ ᱠᱟᱱᱟ᱾ ᱢᱩᱨᱩᱠᱷ ᱦᱚᱲᱟᱜ ᱡᱷᱚᱛᱚ ᱠᱷᱚᱱᱟᱜ ᱢᱟᱨᱟᱝ ᱫᱟᱲᱮ ᱫᱚ ᱪᱮᱫ ᱠᱟᱱᱟ ᱵᱟᱰᱟᱭᱟᱢ? ᱢᱩᱨᱩᱠᱷ ᱦᱚᱲᱟᱜ ᱡᱷᱚᱛᱚ ᱠᱷᱚᱱᱟᱜ ᱢᱟᱨᱟᱝ ᱫᱟᱲᱮ ᱫᱚ ᱟᱡ ᱦᱚᱸ ᱵᱟᱝ ᱮ ᱠᱚᱨᱟᱣ ᱫᱟᱲᱮᱭᱟᱜ ᱠᱷᱟᱱ ᱮᱴᱟᱜ ᱦᱚᱲ ᱦᱚᱸ ᱵᱟᱝ ᱮ ᱠᱚᱨᱟᱣ ᱦᱚᱪᱚ ᱟᱭᱟ᱾ ᱡᱟᱦᱟᱸ ᱨᱮ ᱦᱚᱲ ᱵᱩᱡᱷᱟᱹᱣ ᱟᱹᱰᱤ ᱠᱚᱴᱷᱤᱱ ᱜᱮᱭᱟ, ᱚᱸᱰᱮ ᱫᱚ ᱟᱯᱲᱮ ᱛᱮ ᱟᱯᱲᱮ ᱵᱩᱡᱷᱟᱹᱣ ᱜᱮ ᱡᱷᱚᱛᱚ ᱠᱷᱚᱱᱟᱜ ᱱᱟᱯᱟᱭ ᱠᱟᱹᱢᱤ ᱠᱟᱱᱟ᱾ ᱵᱟᱨᱭᱟ ᱪᱮᱦᱨᱟ ᱢᱟᱹᱱᱢᱤ ᱛᱤᱥ ᱦᱚᱸ ᱵᱟᱝ ᱠᱚ ᱦᱤᱲᱤᱧᱟ᱾ ᱢᱤᱫ ᱢᱩᱥᱠᱤᱞ ᱨᱮ ᱜᱚᱲᱚᱭ ᱮᱢ ᱟᱠᱟᱫ ᱢᱮ ᱢᱟᱹᱱᱢᱤ, ᱟᱨ ᱢᱤᱫ ᱫᱚ ᱢᱩᱥᱠᱤᱞ ᱨᱮ ᱥᱟᱦᱟ ᱥᱟᱺᱜᱤᱧ ᱟᱠᱟᱱ ᱢᱟᱹᱱᱢᱤ᱾ ᱵᱚᱭᱦᱟ, ᱥᱟᱹᱜᱟᱹᱭ ᱛᱚᱯᱟᱜ ᱞᱟᱹᱜᱤᱫ ᱛᱮ ᱜᱟᱹᱞᱛᱤ ᱨᱮᱱᱟᱜ ᱫᱚ ᱞᱟᱹᱠᱛᱤ ᱵᱟᱹᱱᱩᱜ ᱟᱱᱟ᱾ ᱥᱟᱨᱛᱷᱚ ᱯᱩᱨᱟᱹᱣ ᱞᱮᱱᱠᱷᱟᱱ ᱥᱟᱹᱜᱟᱹᱭ ᱟᱡ ᱟᱡ ᱛᱮᱜᱮᱭ ᱛᱚᱯᱟᱜᱚᱜᱼᱟ᱾ ᱡᱤᱭᱚᱱ ᱨᱮ ᱥᱟᱱᱟᱢᱟᱜ ᱜᱮ ᱢᱟᱱᱟᱣ ᱜᱟᱱᱚᱜᱼᱟ, ᱢᱮᱱᱠᱷᱟᱱ ᱪᱷᱚᱞᱚᱱᱟ ᱫᱚ ᱛᱤᱥ ᱦᱚᱸ ᱢᱟᱱᱟᱣ ᱵᱟᱝ ᱜᱟᱱᱚᱜᱼᱟ᱾ ᱵᱚᱭᱦᱟ, ᱱᱚᱣᱟ ᱫᱩᱱᱤᱭᱟᱹ ᱨᱮ ᱚᱠᱚᱭ ᱦᱚᱸ ᱚᱠᱚᱭ ᱨᱮᱱ ᱦᱚᱠᱫᱟᱨ ᱠᱚ ᱵᱟᱝ ᱠᱟᱱᱟ᱾ ᱟᱢᱟᱜ ᱞᱟᱥ ᱜᱮ ᱢᱟᱲᱜᱷᱟᱴᱤ ᱨᱮ ᱫᱚᱦᱚ ᱠᱟᱛᱮᱫ ᱟᱨᱦᱚᱸ ᱠᱚ ᱠᱩᱞᱤ ᱢᱮᱭᱟ, ᱟᱨ ᱛᱤᱱᱟᱹᱜ ᱜᱷᱟᱹᱲᱤᱡ ᱞᱟᱜᱟᱜᱼᱟ? ᱡᱤᱱᱫᱮᱜᱤ ᱨᱮ ᱚᱠᱚᱭ ᱛᱤᱱ ᱨᱮ ᱪᱮᱫ ᱮ ᱧᱟᱢᱟ, ᱚᱠᱚᱭ ᱦᱚᱸ ᱵᱟᱝ ᱠᱚ ᱵᱟᱰᱟᱭᱟ᱾ ᱚᱱᱟᱛᱮ ᱯᱟᱹᱛᱭᱟᱹᱣ ᱫᱚ ᱫᱚᱦᱚ ᱠᱟᱜ ᱢᱮ, ᱟᱢ ᱚᱱᱠᱟ ᱦᱚᱸᱢ ᱧᱟᱢ ᱫᱟᱲᱮᱭᱟᱜᱼᱟ ᱡᱟᱦᱟᱸ ᱛᱤᱥ ᱦᱚᱸ ᱵᱟᱢ ᱩᱭᱦᱟᱹᱨ ᱟᱠᱟᱫᱟ᱾ ᱵᱷᱤᱰᱤᱭᱳ ᱢᱩᱪᱟᱹᱫ ᱨᱮ ᱱᱤᱭᱟᱹ ᱠᱟᱛᱷᱟ ᱜᱤᱧ ᱢᱮᱱᱟ, ᱨᱟᱠᱟᱵ ᱠᱷᱟᱱᱮᱢ ᱱᱩᱱᱟᱹᱜ ᱪᱮᱛᱟᱱ ᱨᱟᱠᱟᱵ ᱢᱮ, ᱡᱟᱦᱟᱸᱭ ᱟᱢᱮ ᱚᱨ ᱟᱬᱜᱚ ᱞᱟᱹᱜᱤᱫᱚᱜ ᱠᱟᱱ ᱠᱷᱟᱱ ᱩᱱᱤ ᱦᱚᱸ ᱟᱹᱰᱤ ᱪᱮᱛᱟᱱ ᱛᱮ ᱨᱟᱠᱟᱵ ᱦᱩᱭᱟᱭ ᱢᱟ᱾ ᱟᱨ ᱡᱟᱦᱟᱸᱭ ᱟᱹᱰᱤ ᱞᱟᱛᱟᱨ ᱨᱮ ᱟᱬᱜᱚ ᱟᱠᱟᱱᱟ, ᱩᱱᱤ ᱨᱟᱠᱟᱵ ᱦᱚᱸ ᱟᱞᱚᱢ ᱨᱤᱠᱟᱹᱭᱟ, ᱟᱨ ᱵᱟᱝᱠᱷᱟᱱ ᱟᱢ ᱦᱚᱸ ᱟᱹᱰᱤ ᱞᱟᱛᱟᱨ ᱛᱮ ᱟᱬᱜᱚ ᱦᱩᱭᱟᱢᱟ᱾